ᱥᱟᱱᱟᱢ ᱠᱚ ᱥᱟᱹᱜᱩᱱ ᱡᱚᱦᱟᱨ᱾ KTV blogger ᱛᱟᱞᱟᱛᱮ ᱥᱟᱹᱜᱩᱱ ᱫᱟᱨᱟᱢᱮᱫ ᱯᱮᱭᱟ, ᱤᱧ ᱜᱮ ᱥᱚᱱᱟᱛᱚᱱ ᱢᱟᱨᱰᱤ᱾ ᱛᱮᱦᱮᱧ ᱵᱚ ᱵᱟᱲᱟᱭ ᱞᱟᱹᱜᱤᱫ ᱨᱚᱠᱟ ᱠᱷᱚᱵᱚᱨ᱾ ᱥᱠᱨᱚᱵ ᱴᱟᱭᱯᱷᱚᱥ ᱩᱨᱩᱠᱩᱣᱟᱜ ᱵᱚᱨ ᱵᱚᱛᱚᱨ᱾ ᱵᱚᱨᱚᱜᱚᱲ ᱢᱚᱦᱰᱟ ᱨᱮ ᱵᱷᱤᱢᱥᱟᱨ ᱰᱟᱠᱛᱚᱨ ᱴᱤᱢ᱾ ᱚᱸᱰᱮ ᱥᱮᱴᱮᱨ ᱠᱟᱛᱮ ᱟᱭᱢᱟ ᱨᱩᱜᱤ ᱠᱚ ᱧᱮᱞ ᱯᱚᱨᱚᱠ ᱥᱟᱶᱛᱮ ᱦᱚᱲᱢᱚ ᱵᱩᱜᱤ ᱡᱩᱫᱟᱹ ᱠᱚ ᱵᱟᱹᱠᱷᱩᱞ ᱯᱟᱦᱴᱟ ᱥᱮᱫ ᱠᱷᱚᱱ ᱟᱸᱫᱮ ᱧᱟᱢ ᱛᱟᱭᱚᱢ ᱢᱮᱰᱤᱥᱤᱱ ᱢᱟᱭᱠᱨᱳᱵᱟᱭᱳᱞᱚᱡᱤ ᱴᱤᱢ ᱵᱚᱨᱚᱜᱚᱲ ᱢᱚᱦᱰᱟ ᱨᱮᱠᱚ ᱥᱮᱴᱮᱨ ᱟᱠᱟᱱᱟ᱾ ᱯᱚᱱᱚᱛ ᱨᱮ ᱱᱤᱛᱚᱜ ᱰᱮᱝᱜᱩ ᱞᱮᱠᱟᱱ ᱟᱡᱟᱨ ᱜᱷᱟᱢᱟᱜᱷᱩᱲᱮᱫ ᱵᱮᱲᱟ ᱨᱮ ᱱᱤᱛᱚᱜ ᱯᱚᱱᱚᱛ ᱨᱮᱱᱟᱜ ᱫᱟᱠᱟ ᱯᱚᱴᱚᱢ ᱞᱮᱠᱟᱛᱮ ᱩᱯᱨᱩᱢᱮ ᱡᱤᱭᱟᱹᱲ ᱟᱠᱟᱫ ᱵᱚᱨᱚᱜᱚᱲ ᱦᱚᱱᱚᱛ ᱨᱮ ᱥᱠᱨᱚᱵ ᱩᱨᱩᱠᱩᱣᱟᱜ ᱩᱛᱯᱟᱛ ᱵᱟᱹᱲᱛᱤ ᱤᱫᱤ ᱟᱠᱟᱱᱟ᱾ ᱱᱤᱛᱚᱜ ᱦᱟᱹᱵᱤᱡ ᱛᱮ ᱛᱩᱨᱩᱭ ᱦᱚᱲ ᱠᱚ ᱜᱮᱨ ᱜᱚᱡ ᱟᱠᱟᱫ ᱠᱚ ᱢᱩᱫᱽᱨᱮ ᱟᱭᱢᱟ ᱦᱚᱲ ᱦᱟᱥᱯᱟᱛᱟᱞ ᱨᱮᱠᱚ ᱛᱤᱠᱪᱟᱹᱜ ᱠᱟᱱᱟ᱾ ᱛᱮᱦᱮᱧ ᱠᱚᱴᱚᱠ ᱨᱮᱱᱟᱜ ᱱᱮᱛᱟᱡᱤ ᱵᱚᱥ ᱴᱟᱨᱢᱤᱱᱟᱞ ᱡᱷᱤᱡ ᱥᱟᱹᱜᱩᱱᱟ ᱥᱤᱨᱟᱹ ᱢᱚᱱᱛᱨᱤ ᱢᱟᱱᱚᱛᱟᱱ ᱱᱚᱵᱤᱱ ᱯᱚᱴᱱᱟᱭᱮᱠ᱾ ᱛᱟᱨᱟᱥᱤᱧ 4 ᱴᱟᱲᱟᱝ 3 ᱴᱤᱬᱤᱡ ᱨᱮ ᱩᱰᱷᱟᱹᱣ ᱥᱟᱹᱜᱩᱱ ᱠᱟᱹᱢᱤ ᱦᱚᱨᱟ ᱥᱟᱯᱲᱟᱣ ᱟᱠᱟᱱᱟ᱾ ᱚᱱᱟ ᱵᱮᱜᱚᱨ ᱠᱚᱴᱚᱠ ᱱᱟᱜᱟᱨ ᱨᱮᱱᱟᱜ 12 ᱜᱚᱴᱟᱝ ᱯᱚᱨᱛᱚᱱ ᱠᱤᱱ ᱥᱟᱹᱠᱷᱤ ᱥᱚᱵᱷᱟᱭ ᱨᱮᱱᱟᱜ ᱠᱟᱹᱢᱤ ᱦᱚᱨᱟ ᱢᱮᱱᱟᱜ ᱟᱠᱟᱱᱟ᱾ ᱦᱤᱨᱟᱠᱩᱫ ᱰᱮᱢ ᱨᱮ ᱵᱟᱱ ᱫᱟᱜ ᱴᱮᱥᱟᱣ ᱟᱠᱟᱱᱟ᱾ ᱚᱱᱟᱛᱮ ᱛᱮᱦᱮᱧ 26 ᱜᱚᱴᱟᱝ ᱜᱮᱴ ᱠᱚ ᱡᱷᱤᱡ ᱟᱠᱟᱫᱟ᱾ ᱤᱠᱷᱟᱹᱱ ᱞᱟᱛᱟᱨ ᱢᱚᱦᱰᱟ ᱨᱮ ᱢᱟᱨᱟᱝ ᱜᱟᱰᱟ ᱨᱮᱱᱟᱜ ᱵᱟᱱ ᱫᱟᱜ ᱛᱮ ᱥᱟᱨᱮᱲ ᱠᱟᱛᱮᱫ ᱦᱚᱨᱚᱵᱷᱚᱝᱜᱟ ᱵᱳᱣᱫᱚ ᱦᱤᱡᱩᱜ ᱥᱮᱱᱚᱜ ᱦᱚᱨ ᱨᱮ ᱵᱟᱱ ᱫᱟᱜ ᱛᱩᱲᱩᱝ ᱟᱠᱟᱱ ᱛᱮ ᱦᱤᱡᱩᱜ ᱥᱮᱱᱚᱜ ᱥᱟᱹᱜᱟᱹᱭ ᱛᱚᱯᱟᱜ ᱩᱛᱟᱹᱨ ᱟᱠᱟᱱᱟ᱾ ᱚᱱᱠᱟᱜᱮ ᱵᱳᱣᱫᱚ ᱢᱩᱞᱩᱠ ᱨᱮᱱᱟᱜ 10 ᱜᱚᱴᱟᱝ ᱯᱚᱧᱪᱟᱭᱮᱛ ᱚᱱᱟ ᱵᱟᱱ ᱫᱟᱜ ᱛᱮ ᱯᱩᱨᱟᱹᱭ ᱛᱩᱲᱩᱝ ᱮᱥᱮᱫ ᱟᱠᱟᱫ ᱠᱚᱣᱟ᱾ ᱟᱨ ᱡᱚᱜᱚᱱᱱᱟᱛᱷ ᱥᱚᱲᱚᱠ ᱨᱮ ᱚᱱᱟ ᱵᱟᱱ ᱫᱟᱜ 5 ᱯᱷᱩᱴ ᱪᱮᱛᱟᱱ ᱛᱮ ᱞᱤᱸᱜᱤᱱ ᱠᱟᱱᱟ᱾ ᱩᱰᱤᱥᱟ ᱨᱮ ᱟᱭᱟᱨ ᱫᱤᱥᱚᱢ ᱜᱚᱢᱠᱮ ᱢᱚᱦᱟᱢᱩᱦᱤᱢ ᱨᱟᱢᱱᱟᱛᱷ ᱠᱳᱵᱤᱱᱫᱚ ᱛᱟᱨᱟᱥᱤᱧ 5 ᱴᱟᱲᱟᱝ ᱚᱠᱛᱮ ᱯᱩᱨᱤ ᱢᱚᱦᱰᱟ ᱦᱤᱨᱤ ᱠᱤᱱ ᱥᱮᱱᱚᱜ ᱨᱮᱱᱟᱜ ᱵᱟᱲᱟᱭ ᱟᱠᱟᱱᱟ᱾ ᱞᱚᱠᱷᱢᱤ ᱯᱚᱨᱛᱚᱱ ᱛᱟᱹᱨᱤᱛᱮ ᱥᱟᱱᱟᱢ ᱯᱚᱧᱪᱟᱭᱮᱛ ᱛᱮ ᱵᱚᱥ ᱜᱟᱹᱰᱤ ᱦᱤᱡᱩᱜ ᱥᱮᱱᱚᱜᱼᱟ᱾ ᱨᱟᱡᱽᱜᱟᱲ ᱵᱷᱩᱵᱽᱱᱮᱥᱚᱨ ᱠᱷᱚᱱ ᱯᱚᱱᱚᱛ ᱡᱟᱠ ᱨᱮᱱᱟᱜ ᱥᱟᱱᱟᱢ ᱯᱚᱧᱪᱟᱭᱮᱛ ᱛᱮ ᱵᱚᱱᱚᱛ ᱟᱨ ᱦᱚᱱᱚᱛ ᱠᱷᱚᱱ ᱨᱟᱡᱽᱜᱟᱲ ᱢᱚᱦᱰᱟ ᱥᱟᱹᱜᱟᱹᱭ ᱛᱚᱯᱚᱞ ᱞᱟᱹᱜᱤᱫ ᱛᱮ ᱱᱚᱣᱟ ᱞᱮᱠᱟᱱ ᱠᱟᱹᱢᱤ ᱦᱚᱨᱟ ᱜᱮᱞᱮ ᱵᱤᱞᱤ ᱟᱠᱟᱱᱟ᱾ ᱯᱩᱭᱞᱩ ᱛᱷᱚᱠ 3 ᱥᱮᱨᱢᱟ ᱵᱷᱤᱛᱨᱤ ᱨᱮ 3178 ᱠᱳᱴᱤ ᱴᱟᱠᱟ ᱠᱷᱚᱨᱪᱚ ᱦᱩᱭᱩᱜᱼᱟ᱾ ᱛᱚᱵᱮ ᱛᱮᱦᱮᱧ ᱫᱚ ᱯᱩᱭᱞᱩ ᱛᱮ ᱠᱚᱴᱚᱠ ᱠᱷᱚᱱ ᱯᱩᱨᱤ ᱢᱚᱦᱰᱟ ᱜᱩᱱᱩᱨ ᱮᱛᱚᱦᱚᱵᱚᱜ ᱨᱮᱭᱟᱜ ᱠᱟᱹᱢᱤᱦᱚᱨᱟ ᱢᱮᱱᱟᱜ ᱟᱠᱟᱱᱟ᱾ ᱫᱟᱨᱟᱭ ᱠᱟᱱ 18 ᱢᱟᱹᱦᱤᱛ ᱠᱷᱚᱱ ᱵᱤᱨᱱᱟᱹ ᱵᱟᱹᱨᱰᱩ ᱟᱨ 19 ᱢᱟᱹᱦᱤᱛ ᱠᱷᱚᱱ ᱩᱥᱛᱟᱹᱭ ᱫᱟᱜ ᱡᱟᱹᱯᱩᱫ ᱨᱮᱱᱟᱜ ᱯᱟᱭᱛᱟᱨ ᱟᱠᱟᱱᱟ᱾ ᱵᱟᱰᱟᱭ ᱟᱠᱟᱱᱟ ᱪᱤ ᱵᱚᱸᱜᱟ ᱚᱜᱚᱢ ᱫᱚᱨᱭᱟ ᱨᱮ ᱟᱨ ᱢᱤᱫᱴᱟᱝ ᱦᱚᱭᱞᱟᱝ ᱱᱟᱦᱮᱫ ᱜᱟᱲᱟᱜ ᱠᱟᱱᱟ᱾ ᱱᱤᱛᱚᱜ ᱚᱱᱟ ᱢᱚᱫᱽᱫᱷᱚ ᱯᱨᱚᱫᱮᱥ ᱥᱩᱨ ᱥᱩᱯᱩᱨ ᱨᱮ ᱢᱟᱸᱰᱨᱟᱣ ᱵᱟᱲᱟᱭ ᱠᱟᱱᱟ ᱟᱨ ᱚᱱᱟ ᱨᱮᱭᱟᱜ ᱚᱨᱥᱚᱝ ᱛᱮ ᱟᱹᱰᱤ ᱩᱥᱟᱹᱨᱟ ᱳᱰᱤᱥᱟ ᱨᱮ ᱜᱩᱨᱞᱟᱹ ᱵᱚᱞᱚᱱ ᱨᱮᱱᱟᱜ ᱵᱟᱰᱟᱭ ᱟᱠᱟᱱᱟ ᱢᱮᱱᱛᱮ ᱫᱟᱜ ᱵᱟᱹᱠᱷᱩᱞ ᱯᱟᱦᱴᱟ ᱥᱮᱫ ᱠᱷᱚᱱ ᱵᱟᱰᱟᱭ ᱟᱠᱟᱱᱟ᱾ ᱢᱟ ᱛᱚᱵᱮ ᱡᱚᱦᱟᱨ᱾ ᱚᱠᱚᱭ ᱠᱚ ᱱᱚᱣᱟ ᱪᱮᱱᱮᱞ ᱨᱮ ᱱᱟᱣᱟ ᱛᱮᱯᱮ ᱡᱚᱯᱲᱟᱜ ᱠᱟᱱᱟ, ᱥᱟᱵᱥᱠᱨᱟᱭᱤᱵ ᱟᱨ ᱞᱟᱭᱤᱠ ᱟᱨ ᱥᱮᱭᱟᱨ ᱞᱟᱹᱜᱤᱫ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱡᱚᱦᱟᱨ ᱜᱮ᱾